ᱯᱟᱯ ᱡᱷᱚᱞᱟ ᱪᱤᱦᱤᱞᱤ ᱪᱤᱯᱤᱞᱤ ᱡᱤᱭᱚᱱ ᱞᱟᱹᱣᱠᱟᱹ ᱩᱰᱩᱰᱩᱵᱩᱭ᱾ ᱯᱟᱯ ᱡᱷᱚᱞᱟ ᱪᱤᱦᱤᱞᱤ ᱪᱤᱯᱤᱞᱤ ᱡᱤᱭᱚᱱ ᱞᱟᱹᱣᱠᱟᱹ ᱩᱰᱩᱰᱩᱵᱩᱭ᱾ ᱳᱭ ᱫᱟᱫᱟ, ᱫᱟᱫᱟ, ᱪᱮᱫ ᱮᱢ ᱪᱤᱠᱟᱹ ᱵᱟᱲᱟᱭᱮᱫᱟ? ᱱᱚᱜᱼᱚᱭ ᱮᱢᱚᱱ ᱜᱮ ᱢᱤᱱᱟᱹᱧᱟ᱾ ᱢᱟ ᱡᱤᱨᱟᱹᱜ ᱢᱮ᱾ ᱢᱚᱡᱽ ᱵᱟᱲᱟ ᱜᱮᱭᱟᱢ ᱡᱟᱹᱱᱤᱡ? ᱦᱮᱸ, ᱢᱚᱡᱽ ᱜᱤᱭᱟᱹᱧ ᱤᱧ ᱫᱚ᱾ ᱵᱟᱵᱟ ᱤᱥᱚᱨᱟᱜ ᱫᱟᱭᱟ ᱫᱩᱞᱟᱹᱲ ᱟᱯᱮ ᱠᱚ ᱠᱷᱚᱭ ᱥᱚᱛ ᱛᱮ᱾ ᱛᱚ ᱟᱯᱮ ᱜᱮ ᱵᱟᱝ ᱪᱮᱫ ᱞᱮᱠᱟ? ᱟᱞᱮ ᱦᱚᱸ ᱢᱚᱡᱽ ᱜᱮ, ᱡᱚᱛᱚ ᱦᱚᱲ ᱜᱮ᱾ ᱪᱮᱫ ᱠᱚᱢ ᱫᱤᱥᱟᱹ ᱟᱹᱜᱩ ᱞᱮᱫ? ᱠᱩᱠᱞᱤ ᱫᱚ ᱱᱚᱣᱟ ᱜᱤᱧ ᱟᱹᱜᱩ ᱞᱮᱫᱟ ᱡᱮ ᱵᱟᱭᱵᱮᱞ ᱯᱟᱲᱦᱟᱣᱮᱫ ᱠᱟᱱ ᱛᱟᱦᱮᱸ, ᱢᱮᱱᱠᱷᱟᱱ ᱯᱟᱲᱦᱟᱣ ᱯᱟᱲᱦᱟᱣ ᱛᱩᱞᱩᱡ ᱜᱮ ᱱᱚᱣᱟᱧ ᱧᱟᱢ ᱠᱮᱫᱟ ᱡᱮ ᱡᱤᱥᱩ ᱢᱟᱹᱥᱤ ᱫᱚᱭ ᱜᱚᱡ ᱞᱮᱱᱟ ᱟᱨ ᱩᱱᱤ ᱫᱚ ᱛᱚᱯᱟ ᱦᱚᱪᱚ ᱞᱮᱱᱟᱭ, ᱥᱮ ᱠᱨᱩᱥ ᱠᱟᱴ ᱨᱮ ᱜᱚᱡ ᱮᱱᱟᱭ, ᱛᱚᱯᱟ ᱦᱚᱪᱚ ᱞᱮᱱᱟᱭ᱾ ᱟᱨ ᱛᱚᱯᱟ ᱦᱚᱪᱚ ᱠᱟᱛᱮ ᱯᱮ ᱫᱤᱱ ᱦᱤᱞᱳᱜ ᱨᱮ ᱡᱤᱥᱩ ᱢᱟᱹᱥᱤ ᱫᱚ ᱡᱤᱣᱮᱫ ᱵᱮᱨᱮᱫ ᱮᱱᱟ᱾ ᱢᱮᱱᱠᱷᱟᱱ ᱡᱤᱣᱮᱫ ᱵᱮᱨᱮᱫ ᱥᱚᱢᱚᱭ ᱨᱮ ᱱᱚᱝᱠᱟᱧ ᱯᱟᱲᱦᱟᱣ ᱧᱟᱢ ᱠᱮᱫᱟ ᱡᱮ ᱡᱤᱥᱩ ᱢᱟᱹᱥᱤ ᱫᱚ ᱢᱟᱜᱽᱫᱟᱞᱤᱱᱤ ᱢᱟᱨᱤᱭᱟᱢ ᱛᱩᱞᱩᱡ ᱮ ᱧᱟᱯᱟᱢ ᱮᱱᱟ ᱯᱨᱚᱛᱷᱚᱢ ᱫᱚ᱾ ᱛᱚ ᱱᱚᱰᱮ ᱤᱧᱟᱹᱜ ᱚᱱᱛᱚᱨ ᱨᱮ ᱥᱮ ᱤᱧᱟᱹᱜ ᱜᱩᱱᱟᱹᱱ ᱢᱤᱫᱴᱮᱡ ᱦᱮᱡ ᱮᱱᱟ ᱡᱮ ᱡᱤᱥᱩ ᱢᱟᱹᱥᱤ ᱫᱚ ᱪᱮᱞᱟ ᱠᱚ ᱥᱚᱸᱜᱮ ᱤᱱᱟᱹᱜ ᱫᱤᱱᱮ ᱛᱟᱦᱮᱸ ᱠᱟᱱᱟ, ᱥᱮ ᱪᱮᱞᱟ ᱠᱚ ᱥᱚᱸᱜᱮ ᱧᱟᱯᱟᱢᱚᱜ ᱡᱟᱹᱨᱩᱲ ᱛᱟᱦᱮᱸ ᱠᱟᱱᱟ ᱤᱧᱟᱹᱜ ᱦᱩᱫᱤᱥ ᱞᱮᱠᱟᱛᱮ᱾ ᱢᱮᱱᱠᱷᱟᱱ ᱡᱤᱥᱩ ᱢᱟᱹᱥᱤ ᱫᱚ ᱢᱟᱨᱤᱭᱟᱢ ᱛᱩᱞᱩᱡ ᱥᱮ ᱢᱟᱜᱽᱫᱟᱞᱤᱱᱤ ᱢᱟᱨᱤᱭᱟᱢ ᱛᱩᱞᱩᱡ ᱫᱚ ᱪᱮᱫᱟᱜ ᱞᱟᱦᱟ ᱫᱚᱭ ᱧᱟᱯᱟᱢ ᱮᱱᱟ? ᱞᱟᱦᱟᱨᱮ ᱪᱮᱞᱟ ᱠᱚ ᱛᱩᱞᱩᱡ ᱧᱟᱯᱟᱢᱚᱜ ᱡᱟᱹᱨᱩᱲ ᱛᱟᱦᱮᱸ ᱠᱟᱱᱟ ᱤᱧᱟᱹᱜ ᱵᱤᱵᱮᱠ ᱞᱮᱠᱟᱛᱮ ᱥᱮ ᱤᱧᱟᱹᱜ ᱦᱩᱫᱤᱥ ᱞᱮᱠᱟᱛᱮ᱾ ᱚᱱᱟ ᱵᱟᱵᱚᱫ ᱨᱮ ᱛᱷᱚᱲᱟ ᱜᱟᱱ ᱵᱟᱹᱧ ᱵᱩᱡᱷᱟᱹᱣᱮᱫ ᱠᱟᱱ ᱛᱮ ᱛᱷᱚᱲᱟ ᱜᱟᱱ ᱱᱚᱣᱟ ᱵᱩᱡᱷᱟᱹᱣ ᱦᱚᱪᱚ ᱫᱟᱲᱮᱭᱟᱹᱧ ᱠᱷᱟᱱ ᱟᱹᱰᱤ ᱢᱚᱡᱽ ᱦᱩᱭ ᱠᱚᱜᱼᱟ᱾ ᱚ, ᱟᱪᱪᱷᱟ, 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 ᱟᱹᱰᱤ ᱢᱚᱡᱽ ᱠᱟᱛᱷᱟ᱾ ᱛᱚ ᱴᱷᱤᱠ ᱜᱮᱭᱟ, ᱵᱟᱭᱵᱮᱞ ᱠᱷᱚᱱᱟᱜ ᱜᱮᱞᱟᱝ ᱧᱮᱞᱟ᱾ ᱛᱚ ᱟᱹᱰᱤ ᱢᱚᱡᱽ ᱠᱩᱭᱥᱚᱱ ᱮᱢ ᱟᱹᱜᱩ ᱟᱠᱟᱫᱼᱟ, ᱟᱭᱢᱟ ᱥᱟᱨᱦᱟᱣ ᱠᱩᱭᱥᱚᱱ ᱮᱢ ᱟᱹᱜᱩ ᱠᱮᱫ ᱥᱮ ᱱᱚᱣᱟ ᱯᱨᱚᱥᱱᱚᱢ ᱟᱹᱜᱩ ᱠᱮᱫ ᱤᱭᱟᱹᱛᱮ᱾ ᱛᱚ ᱛᱤᱱᱟᱹᱜ ᱤᱧ ᱫᱟᱲᱮᱭᱟᱜᱼᱟ ᱩᱱᱟᱹᱜ ᱵᱟᱭᱵᱮᱞ ᱠᱷᱚᱱᱟᱜ ᱜᱤᱧ ᱞᱟᱹᱭ ᱟᱢᱟ᱾ ᱛᱚ ᱱᱚᱰᱮ ᱞᱟᱝ ᱧᱮᱞ ᱞᱮᱠᱷᱟᱡ ᱚᱱᱟ ᱠᱟᱹᱦᱱᱤ ᱫᱚ ᱡᱚᱦᱚᱱ ᱵᱷᱟᱹᱜᱤ ᱥᱚᱢᱵᱟᱫ 20 ᱨᱮᱭᱟᱜ 1 ᱠᱷᱚᱱ 18 ᱦᱟᱹᱵᱤᱡ ᱨᱮᱞᱟᱝ ᱧᱮᱞ ᱫᱟᱲᱮᱭᱟᱜᱼᱟ᱾ ᱟᱨ ᱚᱸᱰᱮ ᱧᱮᱞ ᱞᱮᱠᱷᱟᱡ ᱡᱮ ᱤᱧ ᱱᱚᱣᱟ ᱜᱤᱧ ᱢᱮᱱ ᱠᱮᱭᱟ ᱡᱮ ᱡᱤᱥᱩ ᱢᱟᱹᱥᱤ ᱫᱚ ᱢᱟᱹᱨᱤᱭᱟᱢ ᱫᱚ ᱟᱹᱰᱤ ᱟᱸᱴ ᱡᱤᱥᱩ ᱢᱟᱹᱥᱤ ᱫᱩᱞᱟᱹᱲᱤ ᱠᱟᱱ ᱛᱟᱦᱮᱸᱜᱼᱟ᱾ ᱟᱨ ᱚᱱᱟ ᱤᱭᱟᱹ ᱛᱮᱜᱮ ᱡᱤᱥᱩ ᱢᱟᱹᱥᱤ ᱫᱚ ᱯᱟᱥᱮᱡ ᱩᱱᱤ ᱴᱷᱮᱱᱮ ᱥᱚᱫᱚᱨ ᱞᱮᱱᱟ, ᱥᱮ ᱡᱤᱥᱩ ᱢᱟᱹᱥᱤ ᱫᱚ ᱩᱱᱤ ᱴᱷᱮᱱ ᱮ ᱥᱚᱫᱚᱨ ᱞᱮᱱᱟ ᱢᱮᱱ ᱠᱟᱛᱮ᱾ ᱟᱫᱚ ᱴᱷᱤᱠ ᱜᱮᱭᱟ, ᱵᱟᱭᱵᱮᱞ ᱠᱷᱚᱱ ᱦᱚᱸᱞᱟᱝ ᱧᱮᱞ ᱤᱫᱤᱭᱟ ᱪᱮᱫ ᱮ ᱪᱮᱫ ᱞᱟᱝ ᱠᱟᱱᱟ ᱥᱮ ᱪᱮᱫ ᱮ ᱵᱟᱰᱟᱭ ᱦᱚᱪᱚᱭ ᱞᱟᱝᱟ ᱥᱮ ᱪᱮᱫ ᱞᱟᱝ ᱵᱩᱡᱷᱟᱹᱣ ᱫᱟᱲᱮᱭᱟᱜ ᱠᱟᱱᱟ᱾ ᱛᱚ ᱛᱷᱚᱲᱟ ᱜᱟᱱ 1 ᱨᱮᱱᱟᱜ ᱤᱧ ᱯᱟᱲᱦᱟᱣ ᱟᱸᱡᱚᱢ ᱞᱟᱝᱟ, 20 ᱨᱮᱭᱟᱜ 1᱾ ᱟᱫᱚ ᱦᱟᱯᱛᱟ ᱨᱮᱭᱟᱜ ᱯᱟᱹᱦᱤᱞ ᱫᱤᱱ ᱟᱹᱰᱤ ᱥᱮᱛᱟᱜ ᱨᱮ ᱧᱩᱛ ᱛᱟᱦᱮᱸ ᱠᱟᱱ ᱨᱮ ᱜᱮ ᱢᱟᱜᱽᱫᱟᱞᱟᱱᱤ ᱨᱮᱱ ᱢᱟᱹᱨᱤᱭᱟᱢ ᱫᱚ ᱠᱚᱵᱚᱨ ᱴᱷᱮᱱᱮ ᱦᱮᱡ ᱮᱱᱟ ᱟᱨ ᱫᱷᱤᱨᱤ ᱫᱚ ᱠᱚᱵᱚᱨ ᱠᱷᱚᱱ ᱚᱪᱚᱜ ᱟᱠᱟᱱᱮ ᱧᱮᱞ ᱞᱮᱫ ᱠᱟᱱᱟ᱾ ᱱᱚᱰᱮ ᱪᱮᱫ ᱞᱟᱝ ᱧᱮᱞ ᱠᱮᱫᱟ ᱡᱮ ᱢᱟᱜᱽᱫᱟᱞᱮ ᱢᱟᱨᱤᱭᱟᱢ ᱫᱚ ᱟᱹᱰᱤ ᱥᱮᱛᱟᱜ ᱨᱮ, ᱦᱟᱯᱛᱟ ᱨᱮᱭᱟᱜ ᱟᱹᱰᱤ ᱥᱮᱛᱟᱜ ᱨᱮ, ᱪᱮᱫᱟᱜ ᱡᱤᱥᱩ ᱢᱟᱹᱥᱤ ᱫᱚ ᱥᱩᱠᱨᱚᱵᱟᱨ ᱫᱤᱱ ᱠᱚ ᱠᱨᱩᱥ ᱞᱮᱫᱮᱭᱟ, ᱜᱚᱡ ᱞᱮᱫᱮᱭᱟ ᱠᱚ, ᱢᱮᱱᱠᱷᱟᱱ ᱥᱩᱠᱨᱚᱵᱟᱨ ᱫᱤᱱ ᱦᱤᱞᱳᱜ ᱟᱹᱭᱩᱵ ᱵᱮᱲᱟ ᱩᱱᱤ ᱫᱚ ᱛᱚᱯᱟ ᱠᱟᱛᱮ ᱨᱚᱵᱤᱵᱟᱨ ᱦᱤᱞᱳᱜ ᱫᱤᱱ, ᱚᱠᱟᱴᱟᱜ ᱫᱚ ᱛᱮᱥᱟᱨ ᱫᱤᱱ ᱯᱟᱲᱟᱣᱮᱱ, ᱩᱱ ᱦᱤᱞᱳᱜ ᱨᱮ ᱩᱱᱤ ᱫᱚ ᱡᱤᱥᱩ ᱢᱟᱹᱥᱤ ᱫᱚ ᱡᱤᱣᱮᱫ ᱵᱮᱨᱮᱫ ᱞᱮᱱᱟ᱾ ᱢᱮᱱᱠᱷᱟᱱ ᱚᱠᱟᱴᱟᱜ ᱫᱚ ᱨᱚᱵᱤᱵᱟᱨ ᱫᱤᱱ ᱛᱟᱦᱮᱸ ᱠᱟᱱ ᱥᱮ ᱩᱱ ᱦᱤᱞᱳᱜ ᱥᱮᱛᱟᱜ, ᱚᱱᱟ ᱥᱮᱛᱟᱜ ᱨᱮ ᱚᱠᱚᱭ ᱦᱚᱸ ᱡᱤᱥᱩ ᱢᱟᱹᱥᱤ ᱧᱟᱯᱟᱢᱮ ᱞᱟᱹᱜᱤᱫ ᱫᱚ ᱵᱟᱠᱚ ᱪᱟᱞᱟᱣᱟ᱾ ᱢᱮᱱᱠᱷᱟᱱ ᱱᱚᱰᱮ ᱞᱟᱝ ᱧᱮᱞ ᱠᱮᱫᱟ ᱚᱠᱚᱭᱴᱟᱜ ᱫᱚ ᱡᱤᱥᱩ ᱧᱟᱯᱟᱢᱮ ᱞᱟᱹᱜᱤᱫ ᱢᱟᱜᱽᱫᱟᱞᱤᱱ ᱢᱟᱨᱤᱭᱟᱢ ᱫᱚ ᱩᱱᱤ ᱫᱚ ᱟᱹᱰᱤ ᱥᱮᱛᱟᱜ ᱨᱮ ᱪᱟᱞᱟᱣ ᱞᱮᱱᱟᱭ ᱡᱤᱥᱩ ᱢᱟᱹᱥᱤ ᱧᱟᱯᱟᱢᱮ ᱞᱟᱹᱜᱤᱫ᱾ ᱛᱚ ᱚᱠᱟᱴᱟᱜ ᱫᱚ ᱱᱚᱰᱮ ᱢᱮᱱᱫᱟ ᱟᱹᱣᱨᱤ ᱥᱮᱛᱟᱜ ᱢᱟᱨᱥᱟᱞᱚᱜ ᱨᱮᱜᱮ, ᱧᱩᱛ ᱜᱮ ᱛᱟᱦᱮᱸ ᱠᱟᱱᱟ, ᱩᱱ ᱨᱮᱜᱮ ᱢᱟᱱᱮ ᱡᱤᱥᱩ ᱢᱟᱹᱥᱤ ᱴᱷᱮᱱ ᱧᱟᱯᱟᱢᱚᱜ ᱞᱟᱹᱜᱤᱫ ᱥᱮ ᱡᱤᱥᱩ ᱢᱟᱹᱥᱤᱭᱟᱜ ᱠᱚᱵᱚᱨ ᱧᱮᱞ ᱞᱟᱹᱜᱤᱫ ᱢᱟᱜᱽᱫᱟᱞᱤᱱ ᱢᱟᱨᱤᱭᱟᱢ ᱫᱚᱭ ᱪᱟᱞᱟᱣ ᱮᱱᱟ᱾ ᱱᱚᱰᱮ ᱟᱞᱟᱝ ᱞᱟᱝ ᱜᱩᱱᱟᱹᱱ ᱫᱟᱲᱮᱭᱟᱜᱼᱟ ᱡᱮ ᱢᱤᱫ ᱦᱚᱲ ᱡᱩᱫᱤ ᱡᱟᱦᱟᱸᱭ ᱵᱟᱭ ᱫᱩᱞᱟᱹᱲᱮᱭᱟ ᱩᱱᱟᱹᱜ ᱠᱟᱡᱟᱠ, ᱟᱨ ᱩᱱᱤ ᱫᱚ ᱩᱱᱟᱹᱜ ᱥᱮᱛᱟᱜ ᱨᱮ ᱥᱮ ᱤᱱᱟᱹᱜ ᱠᱚᱥᱴᱚ ᱠᱟᱛᱮ ᱫᱚ ᱚᱦᱚᱭ ᱪᱟᱞᱟᱣ ᱠᱚᱜᱼᱟ᱾ ᱢᱮᱱᱠᱷᱟᱱ ᱢᱟᱜᱽᱫᱟᱞᱤᱱ ᱢᱟᱨᱤᱭᱟᱢ ᱫᱚ ᱡᱟᱣᱜᱮ ᱡᱤᱥᱩ ᱢᱟᱹᱥᱤ ᱵᱟᱵᱚᱫ ᱨᱮ ᱪᱤᱱᱛᱟᱹᱜ ᱠᱟᱱ ᱛᱟᱦᱮᱸ, ᱢᱟᱱᱮ ᱡᱟᱣᱜᱮ ᱡᱟᱹᱨᱩᱲᱮᱭᱟ ᱢᱮᱱ ᱠᱟᱛᱮ ᱚᱸᱰᱮ ᱞᱟᱝ ᱢᱮᱱ ᱫᱟᱲᱮᱭᱟᱜᱼᱟ ᱡᱮ ᱡᱟᱣᱜᱮ ᱡᱟᱹᱨᱩᱲᱮᱭᱟ ᱡᱤᱥᱩ ᱢᱟᱹᱥᱤ, ᱟᱨ ᱡᱤᱥᱩ ᱢᱟᱹᱥᱤ ᱧᱮᱧᱮᱞ ᱥᱟᱱᱟᱭᱮ ᱠᱟᱱᱟ ᱥᱮ ᱧᱮᱧᱮᱞ ᱥᱟᱱᱟᱭᱮ ᱠᱟᱱ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱟᱹᱰᱤ ᱥᱮᱛᱟᱜ ᱨᱮ ᱢᱟᱜᱽᱫᱟᱞᱤᱱ ᱢᱟᱨᱤᱭᱟᱢ ᱫᱚ ᱡᱤᱥᱩᱣᱟᱜ ᱠᱚᱵᱚᱨ ᱴᱷᱮᱱᱮ ᱪᱟᱞᱟᱣ ᱮᱱᱟ ᱧᱮᱧᱮᱞ ᱞᱟᱹᱜᱤᱫ᱾ ᱚᱱᱟ ᱥᱮᱫ ᱛᱮᱞᱟᱝ ᱵᱩᱡᱷᱟᱹᱣ ᱫᱟᱲᱮᱭᱟᱜ ᱠᱟᱱᱟ ᱡᱮ ᱡᱤᱥᱩ ᱢᱟᱹᱥᱤ ᱫᱚ ᱟᱹᱰᱤ ᱟᱸᱴᱮ ᱫᱩᱞᱟᱹᱲ ᱦᱚᱪᱚ ᱞᱮᱱᱟ ᱢᱟᱨᱤᱭᱟᱢ ᱴᱷᱮᱱ, ᱢᱟᱜᱽᱫᱟᱞᱤᱱ ᱢᱟᱨᱤᱭᱟᱢ ᱴᱷᱮᱱ, ᱟᱨ ᱚᱱᱟ ᱤᱭᱟᱹ ᱛᱮᱜᱮ ᱡᱤᱥᱩ ᱢᱟᱹᱥᱤ ᱫᱚ ᱩᱱᱤ ᱴᱷᱮᱱᱮ ᱥᱚᱫᱚᱨ ᱞᱮᱱᱟ ᱯᱨᱚᱛᱷᱚᱢ ᱫᱚ᱾ ᱫᱚᱥᱟᱨ ᱨᱮᱞᱟᱝ ᱧᱮᱞ ᱞᱮᱠᱷᱟᱡ 2 ᱨᱮᱱᱟᱜ ᱟᱨ 13 ᱨᱮᱱᱟᱜ ᱤᱧ ᱯᱟᱲᱦᱟᱣ ᱟᱸᱡᱚᱢ ᱞᱟᱝᱟ᱾ ᱟᱫᱚ ᱧᱤᱨ ᱥᱮᱱ ᱠᱟᱛᱮ ᱥᱤᱢᱚᱱ ᱯᱟᱛᱨᱟᱥ ᱟᱨ ᱡᱤᱥᱩᱭ ᱫᱩᱞᱟᱹᱲᱮᱫᱮ ᱠᱟᱱ ᱛᱟᱦᱮᱸ ᱠᱟᱱ ᱮᱴᱟᱜᱤᱡ ᱪᱮᱞᱟ ᱴᱷᱮᱱᱮ ᱪᱟᱞᱟᱣ ᱮᱱᱟ ᱟᱨᱮ ᱢᱮᱛᱟ ᱠᱤᱱ ᱠᱟᱱᱟ, "ᱯᱨᱚᱵᱷᱩ ᱫᱚ ᱠᱚᱵᱚᱨ ᱠᱷᱚᱱ ᱠᱚ ᱤᱫᱤ ᱟᱠᱟᱫᱮᱭᱟ ᱟᱨ ᱵᱟᱞᱮ ᱵᱟᱰᱟᱭᱟ ᱚᱠᱟ ᱨᱮᱠᱚ ᱫᱚᱦᱚ ᱟᱠᱟᱫᱮᱭᱟ᱾" 13 ᱨᱮᱱᱟᱜ ᱤᱧ ᱯᱟᱲᱦᱟᱣ ᱟᱸᱡᱚᱢ ᱞᱟᱝᱟ᱾ ᱩᱱᱠᱤᱱ ᱫᱚᱠᱤᱱ ᱢᱮᱛᱟ ᱫᱮᱭᱟ, "ᱦᱮᱸᱫᱟ ᱜᱚ, ᱪᱮᱫᱟᱜ ᱮᱢ ᱨᱟᱜ ᱮᱫᱟ?" ᱢᱮᱛᱟᱫ ᱠᱤᱱᱟᱭ, "ᱤᱧ ᱨᱮᱱ ᱯᱨᱚᱵᱷᱩ ᱠᱚ ᱤᱫᱤ ᱟᱠᱟᱫᱮᱭᱟ ᱟᱨ ᱵᱟᱹᱧ ᱵᱟᱲᱟᱭᱟ ᱚᱠᱟ ᱨᱮᱠᱚ ᱫᱚᱦᱚ ᱟᱠᱟᱫᱮᱭᱟ᱾" ᱛᱚ ᱱᱚᱣᱟ ᱠᱤᱱ ᱵᱟᱱᱟᱨ ᱞᱟᱝ ᱧᱮᱞ ᱫᱟᱲᱮᱭᱟᱜ ᱠᱟᱱᱟ ᱥᱮ ᱵᱟᱱᱟᱨ ᱠᱟᱹᱞᱤ ᱨᱮᱞᱟᱝ ᱵᱩᱡᱷᱟᱹᱣ ᱫᱟᱲᱮᱭᱟᱜ ᱠᱟᱱᱟ ᱡᱮ ᱢᱟᱨᱤᱭᱟᱢ ᱫᱚ ᱚᱠᱚᱭ ᱦᱚᱸ ᱵᱟᱠᱚ ᱞᱟᱹᱭ ᱠᱟᱣᱫᱮᱭᱟ ᱡᱮ ᱡᱤᱥᱩ ᱢᱟᱹᱥᱤ ᱫᱚᱠᱚ ᱤᱫᱤ ᱟᱠᱟᱫᱮᱭᱟ ᱢᱮᱱ ᱠᱟᱛᱮ᱾ ᱢᱟᱨᱤᱭᱟᱢᱟᱜ ᱦᱩᱫᱤᱥ ᱨᱮ ᱥᱮ ᱢᱟᱨᱤᱭᱟᱢᱟᱜ ᱜᱩᱱᱟᱹᱱ ᱫᱚ ᱱᱚᱣᱟ ᱛᱟᱦᱮᱸ ᱠᱟᱱᱟ ᱡᱮ ᱡᱤᱥᱩ ᱢᱟᱹᱥᱤ ᱫᱚᱭ ᱠᱩᱢᱵᱽᱲᱩ ᱟᱠᱟᱱᱟ ᱢᱮᱱ ᱠᱟᱛᱮ, ᱥᱮ ᱠᱩᱢᱵᱽᱲᱩ ᱦᱚᱪᱚ ᱟᱠᱟᱱᱟ, ᱚᱱᱟ ᱤᱭᱟᱹᱛᱮ ᱱᱚᱣᱟ ᱫᱚᱭ ᱢᱮᱱᱫᱟ ᱡᱮ ᱤᱫᱤ ᱠᱮᱫᱮᱭᱟ ᱠᱚ ᱢᱮᱱ ᱠᱟᱛᱮ᱾ ᱱᱚᱰᱮ ᱞᱟᱝ ᱧᱮᱞ ᱠᱮᱫᱟ ᱢᱟᱨᱤᱭᱟᱢ ᱫᱚ ᱧᱤᱨ ᱥᱮᱱ ᱠᱟᱛᱮ ᱪᱮᱞᱟ ᱠᱚᱭ ᱞᱟᱹᱭ ᱟᱠᱚ ᱠᱟᱱᱟ ᱡᱮ ᱡᱤᱥᱩ ᱢᱟᱹᱥᱤ ᱫᱚᱠᱚ ᱤᱫᱤ ᱠᱮᱫᱮᱭᱟ ᱥᱮ ᱵᱟᱹᱱᱩᱜ ᱜᱮᱭᱟ ᱢᱮᱱ ᱠᱟᱛᱮ᱾ ᱟᱨ ᱚᱠᱟᱴᱟᱜ ᱫᱚ ᱠᱚᱵᱚᱨ ᱴᱷᱮᱱᱮ ᱧᱟᱢ ᱞᱮᱫ ᱠᱤᱱ ᱫᱩᱛ, ᱩᱱᱠᱤᱱ ᱦᱚᱸ ᱱᱚᱣᱟ ᱠᱟᱛᱷᱟᱭ ᱢᱮᱛᱟ ᱠᱤᱱ ᱠᱟᱱᱟ ᱡᱮ ᱵᱟᱹᱱᱩᱜ ᱜᱮᱭᱟ, ᱤᱫᱤ ᱠᱮᱫᱮᱭᱟ ᱠᱚ ᱢᱮᱱ ᱠᱟᱛᱮ᱾ ᱱᱚᱰᱮ ᱫᱚ ᱚᱠᱚᱭ ᱦᱚᱸ ᱵᱟᱠᱚ ᱞᱟᱹᱭ ᱠᱟᱣᱫᱮᱭᱟ ᱡᱮ ᱡᱤᱥᱩ ᱢᱟᱹᱥᱤ ᱫᱚ ᱤᱫᱤ ᱦᱚᱪᱚ ᱠᱟᱱᱟ ᱥᱮᱠᱚ ᱤᱫᱤ ᱠᱮᱫᱮᱭᱟ᱾ ᱢᱮᱱᱠᱷᱟᱱ ᱢᱟᱨᱤᱭᱟᱢ ᱫᱚ ᱪᱤᱠᱟ ᱠᱮᱫᱟᱭ? ᱩᱱᱤ ᱫᱚᱭ ᱞᱟᱹᱭ ᱠᱮᱫᱟ ᱡᱮ ᱤᱫᱤ ᱠᱮᱫᱮᱭᱟ ᱠᱚ ᱢᱮᱱ ᱠᱟᱛᱮ᱾ ᱟᱨ ᱱᱚᱣᱟ ᱜᱤᱧ ᱢᱮᱱ ᱠᱮᱭᱟ, ᱛᱮᱦᱮᱧ ᱡᱤᱥᱩ ᱢᱟᱹᱥᱤ ᱡᱩᱫᱤ ᱩᱱᱤ ᱴᱷᱮᱱ ᱵᱟᱭ ᱧᱟᱯᱟᱢ ᱞᱮᱱᱠᱷᱟᱱ, ᱦᱩᱭ ᱫᱟᱲᱮᱭᱟᱜᱼᱟ ᱢᱟᱨᱤᱭᱟᱢ ᱫᱚ ᱱᱚᱣᱟ ᱠᱟᱛᱷᱟ ᱟᱹᱣᱨᱤ ᱟᱡ ᱴᱷᱮᱱ ᱧᱟᱯᱟᱢᱚᱜ ᱦᱟᱹᱵᱤᱡ ᱛᱮ ᱟᱭᱢᱟ ᱰᱷᱮᱨ ᱦᱚᱲᱮ ᱞᱟᱹᱭ ᱠᱮᱠᱚᱣᱟ ᱡᱮ ᱡᱤᱥᱩ ᱢᱟᱹᱥᱤ ᱫᱚ ᱠᱩᱢᱵᱽᱲᱩᱭᱮᱱᱟ ᱢᱮᱱ ᱠᱟᱛᱮ, ᱥᱮ ᱡᱤᱥᱩ ᱢᱟᱹᱥᱤ ᱫᱚᱠᱚ ᱤᱫᱤ ᱠᱮᱫᱮᱭᱟ ᱢᱮᱱ ᱠᱟᱛᱮ᱾ ᱱᱚᱣᱟ ᱤᱧᱟᱹᱜ ᱢᱮᱱ ᱞᱮᱠᱟᱛᱮ ᱯᱟᱥᱮᱡ ᱩᱱᱤ ᱫᱚ ᱟᱭᱢᱟ ᱦᱚᱲ ᱜᱮ ᱞᱟᱹᱭ ᱠᱮᱠᱚᱣᱟ᱾ ᱪᱮᱫᱟᱜ? ᱟᱵᱚ ᱵᱚᱱ ᱧᱮᱞ ᱞᱮᱠᱷᱟᱡ ᱜᱚᱜᱚ ᱦᱚᱲ ᱫᱚ ᱡᱟᱦᱟᱱᱟᱜ ᱨᱮᱜᱮ ᱟᱹᱰᱤ ᱮᱠᱴᱤᱵᱷ ᱜᱮᱭᱟ ᱠᱚ, ᱥᱮ ᱠᱟᱛᱷᱟ ᱠᱚ ᱞᱟᱹᱭ ᱨᱮ ᱟᱹᱰᱤ ᱮᱠᱴᱤᱵᱷ ᱜᱮᱭᱟ ᱠᱚ᱾ ᱱᱚᱣᱟ ᱠᱟᱛᱷᱟ ᱦᱟᱸᱰᱮ ᱞᱟᱹᱭ ᱜᱚᱫᱟ ᱥᱮ ᱚᱱᱟ ᱠᱟᱛᱷᱟ ᱛᱮ ᱯᱟᱥᱱᱟᱣ ᱜᱚᱫ ᱫᱟᱲᱮᱭᱟᱜᱼᱟ᱾ ᱪᱮᱫ ᱞᱮᱠᱟ? ᱡᱚᱦᱚᱱ ᱨᱮᱭᱟᱜ ᱜᱮ, ᱡᱚᱦᱚᱱ ᱵᱷᱟᱹᱜᱤ ᱥᱚᱢᱵᱟᱫ 4 ᱨᱮᱭᱟᱜ 28, 29 ᱟᱨ 30᱾ ᱚᱸᱰᱮ ᱵᱚᱱ ᱧᱮᱞ ᱞᱮᱠᱷᱟᱡ ᱡᱮ ᱢᱤᱫᱴᱮᱡ ᱥᱟᱢᱟᱨᱤᱭᱟ ᱟᱭᱳ, ᱩᱱᱤ ᱫᱚ ᱪᱤᱠᱟ ᱡᱤᱥᱩ ᱵᱟᱵᱚᱫ ᱨᱮ ᱴᱚᱞᱟ ᱛᱮ ᱥᱮᱱ ᱠᱟᱛᱮ ᱟᱹᱰᱤ ᱩᱥᱟᱹᱨᱟ ᱧᱤᱨ ᱥᱮᱱ ᱠᱟᱛᱮ ᱞᱟᱹᱭᱟᱫ ᱠᱚ ᱛᱟᱦᱮᱸ ᱠᱟᱱᱟ᱾ ᱚᱸᱰᱮ ᱵᱚᱱ ᱧᱮᱞ ᱫᱟᱲᱮᱭᱟᱜᱼᱟ, ᱚᱱᱟ ᱵᱟᱵᱚᱫ ᱨᱮᱫᱚ ᱵᱟᱹᱧ ᱞᱟᱹᱭ ᱟᱵᱚᱱᱟ, ᱢᱮᱱᱠᱷᱟᱱ ᱟᱵᱚ ᱵᱚᱱ ᱧᱮᱞ ᱫᱟᱲᱮᱭᱟᱜᱼᱟ ᱚᱸᱰᱮ ᱡᱮ ᱩᱱᱤ ᱜᱚᱜᱚ ᱦᱚᱲᱟᱜ ᱠᱟᱹᱢᱤ ᱡᱮ ᱛᱤᱱᱟᱹᱜ ᱮᱠᱴᱤᱵᱷ, ᱩᱥᱟᱹᱨᱟ ᱥᱮᱱ ᱠᱟᱛᱮ ᱡᱤᱥᱩ ᱢᱟᱹᱥᱤ ᱵᱟᱵᱚᱫ ᱨᱮ ᱞᱟᱹᱭᱟᱫ ᱠᱚ ᱛᱟᱦᱮᱸ ᱠᱟᱱᱟ᱾ ᱛᱮᱦᱮᱧ ᱚᱱᱠᱟ ᱜᱮ ᱜᱚᱜᱚ ᱦᱚᱲ ᱫᱚ ᱟᱹᱰᱤ ᱩᱥᱟᱹᱨᱟ ᱠᱚ ᱞᱟᱹᱭ ᱫᱟᱲᱮᱭᱟᱜᱼᱟ᱾ ᱟᱨ ᱚᱱᱟ ᱤᱭᱟᱹᱛᱮ ᱯᱟᱥᱮᱡ ᱡᱩᱫᱤ ᱡᱤᱥᱩ ᱢᱟᱹᱥᱤ ᱩᱱᱤ ᱢᱟᱜᱽᱫᱟᱞᱤ ᱢᱟᱨᱤᱭᱟᱢ ᱴᱷᱮᱱ ᱵᱟᱭ ᱧᱟᱯᱟᱢ ᱞᱮᱱᱠᱷᱟᱡ, ᱛᱚᱵᱮ ᱩᱱᱤ ᱢᱟᱜᱽᱫᱟᱞᱤ ᱢᱟᱨᱤᱭᱟᱢ ᱫᱚ ᱛᱤᱱ ᱦᱟᱹᱵᱤᱡ ᱡᱤᱥᱩ ᱢᱟᱹᱥᱤ ᱵᱟᱭ ᱧᱮᱞ ᱠᱮᱭᱟ, ᱩᱱ ᱦᱟᱹᱵᱤᱡ ᱛᱮ ᱟᱭᱢᱟ ᱦᱚᱲᱮ ᱞᱟᱹᱭ ᱠᱮᱠᱚᱣᱟ ᱡᱮ ᱡᱤᱥᱩ ᱢᱟᱹᱥᱤ ᱫᱚ ᱵᱟᱹᱱᱩᱭᱟ ᱢᱮᱱ ᱠᱟᱛᱮ, ᱥᱮ ᱵᱟᱝ? ᱵᱟᱹᱱᱩᱭᱟ ᱢᱮᱱ ᱠᱟᱛᱮ᱾ ᱟᱨ ᱚᱱᱟ ᱤᱭᱟᱹ ᱛᱮᱜᱮ ᱡᱤᱥᱩ ᱢᱟᱹᱥᱤ ᱫᱚ ᱤᱧᱟᱹᱜ ᱜᱩᱱᱟᱹᱱ ᱞᱮᱠᱟ ᱥᱮ ᱤᱧᱟᱹᱜ ᱥᱴᱟᱰᱤ ᱞᱮᱠᱟᱛᱮ ᱡᱤᱥᱩ ᱢᱟᱹᱥᱤ ᱫᱚ ᱩᱱᱤ ᱴᱷᱮᱱᱮ ᱧᱟᱯᱟᱢ ᱞᱮᱱᱟ ᱢᱮᱱ ᱠᱟᱛᱮ᱾ ᱟᱨᱦᱚᱸ ᱞᱟᱝ ᱧᱮᱞ ᱞᱮᱠᱷᱟᱡ ᱡᱮ 10 ᱠᱟᱹᱞᱤ ᱞᱮᱠᱟᱛᱮ ᱡᱮ ᱟᱯᱚᱥᱛᱚᱞ ᱠᱚᱠᱚ ᱦᱮᱡ ᱞᱮᱱᱟ ᱚᱸᱰᱮ, ᱛᱤᱱᱨᱮ ᱢᱟᱜᱽᱫᱟᱞᱤ ᱢᱟᱨᱤᱭᱟᱢᱮ ᱪᱟᱞᱟᱣ ᱞᱮᱱᱟ ᱟᱯᱚᱥᱛᱚᱞ ᱴᱷᱮᱱ, ᱦᱚᱦᱚᱣᱟᱫ ᱠᱚᱣᱟᱭ, ᱟᱨ ᱩᱱᱨᱮ ᱩᱱᱤ ᱥᱚᱸᱜᱮ ᱛᱮ ᱦᱮᱡ ᱠᱟᱛᱮ ᱠᱚ ᱧᱮᱞ ᱠᱮᱫᱮᱭᱟ, ᱠᱚᱵᱚᱨ ᱨᱮᱫᱚ ᱵᱟᱹᱱᱩᱜ ᱜᱮᱭᱟ ᱡᱤᱥᱩ ᱢᱟᱹᱥᱤ ᱫᱚ᱾ ᱟᱨ ᱩᱱᱠᱩ ᱫᱚ ᱪᱤᱠᱟᱹᱭᱮᱱᱟ ᱠᱚ? 10 ᱠᱟᱹᱞᱤ ᱨᱮᱵᱚᱱ ᱧᱮᱞ ᱫᱟᱲᱮᱭᱟᱜᱼᱟ, ᱩᱱᱠᱩ ᱫᱚᱠᱚ ᱨᱩᱣᱟᱹᱲ ᱪᱟᱞᱟᱣ ᱮᱱᱟ᱾ ᱢᱮᱱᱠᱷᱟᱱ 11 ᱨᱮᱱᱟᱜ ᱠᱟᱹᱞᱤ ᱪᱮᱫ ᱮ ᱢᱮᱱᱫᱟ? 11 ᱨᱮᱱᱟᱜ ᱠᱟᱹᱞᱤ ᱨᱮᱞᱟᱝ ᱧᱮᱞ ᱫᱟᱲᱮᱭᱟᱜᱼᱟ ᱡᱮ ᱡᱤᱥᱩ ᱢᱟᱹᱥᱤ ᱵᱟᱵᱚᱫ ᱛᱮ ᱥᱮ ᱢᱟᱜᱽᱫᱟᱞᱤ ᱢᱟᱨᱤᱭᱟᱢ ᱫᱚ ᱡᱤᱥᱩ ᱢᱟᱹᱥᱤᱭᱟᱜ ᱠᱚᱵᱚᱨ ᱫᱩᱣᱟᱹᱨ ᱴᱷᱮᱱᱮ ᱛᱟᱦᱮᱸᱭᱮᱱᱟ ᱟᱨᱮ ᱨᱟᱨᱟᱜ ᱠᱟᱱᱟ ᱟᱨ ᱡᱤᱥᱩ ᱢᱟᱹᱥᱤ ᱵᱟᱵᱚᱫ ᱨᱮ ᱪᱤᱱᱛᱟᱹᱜ ᱠᱟᱱ ᱛᱟᱦᱮᱸ ᱠᱟᱱᱟ᱾ ᱟᱨ ᱚᱸᱰᱮ ᱞᱟᱝ ᱵᱩᱡᱷᱟᱹᱣ ᱫᱟᱲᱮᱭᱟᱫᱟ ᱡᱮ ᱢᱟᱜᱽᱫᱟᱞᱤᱱᱤ ᱢᱟᱨᱤᱭᱟᱢ ᱫᱚ ᱛᱤᱱᱟᱹᱜ ᱟᱸᱴ ᱡᱤᱥᱩᱭ ᱫᱩᱞᱟᱹᱲᱮ ᱠᱟᱱᱟ᱾ ᱟᱨ ᱚᱱᱟ ᱤᱭᱟᱹ ᱛᱮᱜᱮᱧ ᱢᱮᱱ ᱠᱮᱭᱟ ᱡᱮ ᱡᱤᱥᱩ ᱢᱟᱹᱥᱤ ᱫᱚ ᱚᱱᱟ ᱤᱭᱟᱹ ᱛᱮᱦᱚᱸ ᱢᱟᱨᱤᱭᱟᱢ ᱴᱷᱮᱱ ᱫᱚᱭ ᱥᱚᱫᱚᱨ ᱞᱮᱱᱟ᱾ ᱱᱚᱰᱮ ᱟᱨ ᱪᱮᱫ ᱞᱟᱝ ᱵᱩᱡᱷᱟᱹᱣ ᱫᱟᱲᱮᱭᱟᱜ ᱠᱟᱱᱟ ᱡᱮ ᱡᱤᱥᱩ ᱢᱟᱹᱥᱤ ᱫᱚ ᱪᱮᱫ ᱤᱭᱟᱹᱛᱮ ᱥᱚᱫᱚᱨ ᱞᱮᱱᱟ? ᱡᱮ ᱡᱤᱥᱩ ᱢᱟᱹᱥᱤ ᱫᱚ ᱮᱠᱮᱱ ᱡᱮ ᱵᱤᱥᱣᱟᱹᱥᱤ ᱴᱷᱮᱱ ᱥᱚᱫᱚᱨᱚᱜ ᱥᱮ ᱠᱟᱹᱞᱤᱥᱤᱭᱟᱹ ᱴᱷᱮᱱ ᱥᱚᱫᱚᱨᱚᱜ, ᱚᱱᱟ ᱫᱚ ᱵᱟᱝ ᱠᱟᱱᱟ᱾ ᱛᱤᱦᱤᱧ ᱞᱟᱝ ᱧᱮᱞ ᱞᱮᱠᱷᱟᱡ ᱡᱮ ᱩᱱᱠᱩ ᱟᱯᱚᱥᱛᱚᱞ ᱠᱚᱫᱚ ᱡᱤᱥᱩ ᱢᱟᱹᱥᱤ ᱨᱮᱱ ᱠᱚ ᱛᱟᱦᱮᱸ ᱠᱟᱱᱟ ᱥᱮ ᱡᱤᱥᱩ ᱢᱟᱹᱥᱤ ᱥᱚᱸᱜᱮ ᱛᱮ ᱡᱟᱣ ᱜᱮᱠᱚ ᱛᱟᱦᱮᱸ ᱠᱟᱱᱟ, ᱢᱮᱱᱠᱷᱟᱱ ᱩᱱᱠᱩ ᱴᱷᱮᱱ ᱫᱚ ᱪᱮᱫᱟᱜ ᱵᱟᱭ ᱥᱚᱫᱚᱨ ᱞᱮᱱᱟ? ᱡᱮ ᱱᱚᱰᱮ ᱞᱟᱝ ᱵᱩᱡᱷᱟᱹᱣ ᱫᱟᱲᱮᱭᱟᱜᱼᱟ ᱡᱮ ᱡᱤᱥᱩ ᱢᱟᱹᱥᱤ ᱫᱚ ᱮᱠᱮᱱ ᱡᱮ ᱠᱟᱹᱞᱤᱥᱤᱭᱟᱹ ᱴᱷᱮᱱ ᱥᱮ ᱟᱡ ᱨᱮᱱ ᱠᱚ ᱴᱷᱮᱱ ᱥᱚᱫᱚᱨᱚᱜ, ᱚᱱᱟ ᱫᱚ ᱵᱟᱝ, ᱢᱮᱱᱠᱷᱟᱱ ᱡᱤᱥᱩ ᱢᱟᱹᱥᱤ ᱫᱚ ᱱᱚᱝᱠᱟᱱ ᱦᱚᱲ ᱴᱷᱮᱱ ᱥᱚᱫᱚᱨᱚᱜᱼᱟ ᱚᱠᱚᱭ ᱫᱚ ᱡᱤᱥᱩ ᱢᱟᱹᱥᱤ ᱞᱟᱹᱜᱤᱫ ᱨᱮᱸᱜᱮᱡ ᱢᱮᱱᱟᱜ ᱠᱚ, ᱚᱠᱚᱭ ᱫᱚ ᱡᱤᱥᱩ ᱢᱟᱹᱥᱤ ᱞᱟᱹᱜᱤᱫ ᱨᱮᱸᱜᱮᱡ ᱢᱮᱱᱟᱜ ᱠᱚ᱾ ᱛᱮᱦᱮᱧ ᱟᱢ ᱡᱩᱫᱤ ᱡᱤᱥᱩ ᱢᱟᱹᱥᱤ ᱨᱮᱱᱟᱜ ᱨᱮᱸᱜᱮᱡ ᱢᱮᱱᱟᱜ ᱛᱟᱢᱟ, ᱛᱚ ᱡᱤᱥᱩ ᱢᱟᱹᱥᱤ ᱟᱢᱟᱜ ᱡᱤᱵᱚᱱ ᱨᱮ ᱥᱚᱫᱚᱨᱚᱜᱼᱟ ᱥᱮ ᱟᱢᱟᱜ ᱡᱤᱵᱚᱱ ᱨᱮ ᱩᱯᱮᱞᱚᱜᱼᱟ ᱥᱮ ᱟᱢᱟᱜ ᱡᱤᱵᱚᱱ ᱨᱮ ᱦᱤᱡᱩᱜᱼᱟ᱾ ᱛᱮᱦᱮᱧ ᱡᱤᱥᱩ ᱢᱟᱹᱥᱤ ᱨᱮᱱᱟᱜ ᱡᱩᱫᱤ ᱤᱧ ᱵᱤᱥᱣᱟᱹᱥᱤ ᱠᱟᱱᱟ, ᱢᱟᱹᱥᱤ ᱨᱮᱱ ᱦᱚᱲ ᱠᱟᱹᱱᱟᱹᱧ, ᱢᱮᱱᱠᱷᱟᱱ ᱤᱧ ᱡᱩᱫᱤ ᱡᱤᱥᱩ ᱢᱟᱹᱥᱤᱭᱟᱜ ᱨᱮᱸᱜᱮᱡ ᱵᱟᱹᱱᱩᱜ ᱛᱤᱧ ᱠᱷᱟᱡ, ᱛᱚᱵᱮ ᱤᱧ ᱨᱮ ᱡᱤᱥᱩ ᱢᱟᱹᱥᱤ ᱫᱚ ᱚᱠᱟ ᱞᱮᱠᱟᱛᱮ ᱛᱟᱦᱮᱸ ᱠᱚᱜᱼᱟ? ᱤᱧ ᱡᱤᱥᱩ ᱢᱟᱹᱥᱤ ᱨᱮᱭᱟᱜ ᱨᱮᱸᱜᱮᱡ ᱛᱟᱦᱮᱱ ᱦᱩᱭᱩᱜ ᱛᱤᱧᱟᱹ᱾ ᱛᱚᱵᱮ ᱡᱩᱫᱤ ᱤᱧ ᱵᱤᱥᱣᱟᱹᱥᱤᱧ ᱵᱟᱝ ᱠᱟᱱ ᱨᱮᱦᱚᱸ, ᱢᱟᱹᱥᱤ ᱵᱟᱹᱧ ᱟᱸᱜᱚᱪ ᱠᱟᱫᱮ ᱨᱮᱦᱚᱸ, ᱡᱩᱫᱤ ᱤᱧ ᱨᱮᱸᱜᱮᱡ ᱦᱮᱡ ᱟᱹᱫᱤᱧ ᱡᱤᱥᱩ ᱢᱟᱹᱥᱤ ᱨᱮᱭᱟᱜ, ᱛᱚ ᱡᱤᱥᱩ ᱢᱟᱹᱥᱤ ᱫᱚ ᱩᱱᱤ ᱴᱷᱮᱱᱮ ᱦᱤᱡᱩᱜᱼᱟ ᱥᱮ ᱩᱱᱤ ᱴᱷᱮᱱᱮ ᱥᱚᱫᱚᱨᱚᱜᱼᱟ ᱥᱮ ᱩᱱᱤᱭᱟᱜ ᱡᱤᱵᱚᱱ ᱨᱮ ᱦᱤᱡᱩᱜᱼᱟ ᱢᱮᱱ ᱠᱟᱛᱮ ᱱᱚᱰᱮ ᱟᱞᱟᱝ ᱵᱩᱡᱷᱟᱹᱣ ᱫᱟᱲᱮᱭᱟᱜ ᱠᱟᱱᱟ᱾ ᱛᱚ ᱟᱥᱚᱞᱟᱜ ᱥᱮ ᱟᱥᱚᱞ ᱵᱩᱡᱷᱟᱹᱣ ᱦᱚᱪᱚ ᱢᱮ ᱞᱟᱹᱜᱤᱫ ᱫᱚ ᱱᱚᱣᱟ ᱜᱮ ᱤᱧ ᱫᱩᱧ ᱢᱮᱱ ᱠᱮᱭᱟ ᱡᱮ ᱡᱤᱥᱩ ᱢᱟᱹᱥᱤ ᱡᱟᱦᱟᱸᱭ ᱜᱮᱠᱚ ᱨᱮᱸᱜᱮᱡᱚᱜ ᱡᱤᱥᱩ ᱢᱟᱹᱥᱤ ᱞᱟᱹᱜᱤᱫ, ᱛᱚ ᱡᱤᱥᱩ ᱢᱟᱹᱥᱤ ᱫᱚ ᱩᱱᱠᱩᱣᱟᱜ ᱡᱤᱵᱚᱱ ᱨᱮ ᱡᱟᱹᱨᱩᱲᱮ ᱦᱤᱡᱩᱜᱼᱟ᱾ ᱵᱩᱡᱷᱟᱹᱣ ᱠᱮᱫᱟᱢ ᱤᱧ ᱟᱥᱚᱜ ᱠᱟᱱᱟ ᱡᱮ ᱛᱤᱱᱟᱹᱜ ᱤᱧ ᱵᱟᱲᱟᱭᱟ ᱩᱱᱟᱹᱜ ᱤᱧ ᱞᱟᱹᱭᱟᱫ ᱢᱮᱭᱟ᱾ ᱟᱢ ᱦᱚᱸ ᱥᱴᱟᱰᱤ ᱢᱮ, ᱠᱩᱨᱩᱢᱩᱴᱩᱭ ᱢᱮ, ᱟᱨ ᱡᱟᱹᱨᱩᱲ ᱥᱚᱱᱚᱛ ᱡᱤᱣᱤ ᱥᱮᱫ ᱛᱮ ᱥᱮ ᱤᱥᱚᱨ ᱫᱚ ᱟᱢᱮ ᱜᱚᱲᱚ ᱟᱢᱟ ᱟᱭᱟᱜ ᱵᱟᱭᱵᱮᱞ ᱠᱟᱛᱷᱟ ᱠᱚᱨᱮ᱾ ᱪᱮᱫᱟᱜ? ᱛᱤᱱᱨᱮ ᱟᱵᱚ ᱵᱚᱱ ᱜᱟᱯᱟᱞ ᱢᱟᱨᱟᱜᱼᱟ ᱥᱮ ᱛᱤᱱᱨᱮ ᱟᱵᱚ ᱵᱚᱱ ᱪᱮᱫᱟ, ᱛᱤᱱᱨᱮ ᱵᱚᱱ ᱥᱴᱟᱰᱤᱭᱟ, ᱛᱚ ᱤᱥᱚᱨ ᱫᱚ ᱡᱟᱹᱨᱩᱲ ᱜᱮ ᱟᱵᱚᱭ ᱜᱚᱲᱚ ᱵᱚᱱᱟ ᱟᱭᱟᱜ ᱠᱟᱛᱷᱟ ᱨᱮ ᱪᱮᱫ ᱡᱚᱝ ᱞᱟᱹᱜᱤᱫ᱾ ᱟᱨ ᱚᱱᱟ ᱤᱭᱟᱹ ᱛᱮᱜᱮ ᱡᱟᱣᱜᱮ ᱠᱩᱨᱩᱢᱩᱴᱩᱭ ᱢᱮ, ᱟᱢ ᱦᱚᱸ ᱥᱴᱟᱰᱤ ᱢᱮ ᱵᱟᱭᱵᱮᱞ, ᱟᱨ ᱚᱱᱠᱟ ᱥᱮᱫ ᱛᱮ ᱡᱟᱛᱮ ᱢᱚᱡᱽ ᱱᱚᱝᱠᱟ ᱪᱮᱪᱮᱫᱟᱜ ᱮᱢ ᱧᱟᱢ᱾ ᱟᱨᱤᱧ ᱟᱥᱚᱜ ᱠᱟᱱᱟ ᱟᱢ ᱵᱩᱡᱷᱟᱹᱣ ᱠᱮᱫᱟ᱾ ᱛᱚ ᱟᱨᱦᱚᱸ ᱱᱚᱣᱟᱧ ᱢᱮᱱ ᱠᱮᱭᱟ ᱡᱮ ᱵᱟᱭᱵᱮᱞ ᱨᱮᱱᱟᱜ ᱱᱚᱝᱠᱟ ᱜᱮ ᱠᱩᱠᱞᱤ ᱦᱮᱡ ᱟᱢ ᱠᱷᱟᱡ, ᱚᱠᱟᱴᱟᱜ ᱫᱚ ᱵᱟᱢ ᱵᱩᱡᱷᱟᱹᱣ ᱞᱮᱠᱷᱟᱡ, ᱦᱤᱡᱩᱜ ᱢᱮ ᱟᱨ ᱠᱩᱞᱤᱧ ᱢᱮ᱾ ᱤᱧ ᱛᱤᱱᱟᱹᱜ ᱤᱧ ᱫᱟᱲᱮᱭᱟᱜᱼᱟ ᱩᱱᱟᱹᱜ ᱤᱧ ᱞᱟᱹᱭ ᱟᱢᱟ, ᱢᱮᱱᱠᱷᱟᱱ ᱵᱟᱝ ᱫᱟᱲᱮᱭᱟᱜ ᱫᱚ ᱮᱱᱛᱮᱫ ᱪᱤᱠᱟᱹᱛᱤᱧ ᱞᱟᱹᱭ ᱠᱟᱢᱟ, ᱢᱮᱱᱠᱷᱟᱱ ᱛᱤᱱᱟᱹᱜ ᱤᱧ ᱫᱟᱲᱮᱭᱟᱜᱼᱟ ᱚᱱᱟ ᱫᱚᱧ ᱞᱟᱹᱭ ᱟᱢᱟ᱾ ᱛᱚ ᱡᱚᱦᱟᱨ ᱜᱮ ᱟᱯᱮ ᱠᱚᱦᱚᱸ ᱥᱟᱱᱟᱢ ᱠᱚ ᱛᱤᱱᱟᱹᱜ ᱯᱮ ᱧᱮᱞᱮᱫ ᱠᱟᱱ ᱱᱚᱣᱟ ᱵᱷᱤᱰᱤᱭᱳ᱾ ᱛᱚ ᱤᱧ ᱜᱮ ᱥᱟᱠᱟᱨᱤᱭᱟ ᱦᱮᱢᱵᱨᱚᱢ ᱟᱨ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱱᱚᱣᱟ ᱤᱭᱩᱴᱩᱵᱽ ᱪᱮᱱᱮᱞ ᱥᱤ ᱠᱮ ᱦᱮᱢᱵᱨᱚᱢ ᱨᱮ᱾ ᱛᱚ ᱵᱟᱹᱲᱛᱤ ᱪᱮᱫ ᱤᱧ ᱨᱚᱲᱟ, ᱱᱚᱣᱟ ᱪᱮᱱᱮᱞ ᱞᱟᱭᱤᱠ ᱯᱮ, ᱥᱮᱭᱟᱨ ᱯᱮ, ᱟᱨ ᱡᱩᱫᱤ ᱯᱮ ᱱᱟᱣᱟ ᱜᱮ ᱠᱷᱟᱡ ᱥᱟᱵᱥᱠᱨᱟᱭᱤᱵ ᱯᱮ, ᱥᱚᱸᱜᱮ ᱛᱮ ᱠᱚᱢᱮᱱᱴ ᱯᱮ ᱡᱮ ᱟᱯᱮ ᱯᱮ ᱠᱩᱞᱤ ᱫᱟᱲᱮᱭᱟᱹᱧᱟ, ᱟᱨ ᱡᱩᱫᱤ ᱟᱯᱮᱭᱟᱜ ᱠᱚᱢᱮᱱᱴ ᱨᱮᱱᱟᱜ ᱮᱱᱥᱟᱨ ᱥᱮ ᱩᱛᱛᱚᱨᱤᱧ ᱞᱟᱹᱭ ᱫᱟᱲᱮᱭᱟᱜ ᱠᱷᱟᱡ ᱤᱧ ᱵᱷᱤᱰᱤᱭᱳ ᱥᱮᱫ ᱛᱮᱜᱮ ᱟᱯᱮᱧ ᱞᱟᱹᱭ ᱫᱟᱲᱮᱭᱟᱯᱮᱭᱟ ᱥᱮᱧ ᱵᱮᱱᱟᱣ ᱫᱟᱲᱮᱭᱟᱜᱼᱟ᱾ ᱥᱚᱸᱜᱮ ᱛᱮ ᱜᱷᱟᱱᱴᱤ ᱵᱟᱴᱚᱱ ᱚᱠᱟᱴᱟᱜ ᱢᱮᱱᱟᱜ, ᱚᱱᱟ ᱦᱚᱸ ᱡᱚᱴᱮᱫ ᱛᱚᱨᱟᱭ ᱯᱮ, ᱡᱟᱛᱮ ᱚᱱᱟ ᱯᱮ ᱡᱚᱴᱮᱫ ᱥᱮᱫ ᱛᱮ ᱛᱤᱱᱨᱮ ᱱᱟᱣᱟ ᱵᱷᱤᱰᱤᱭᱳᱧ ᱟᱯᱞᱳᱰᱟ, ᱛᱚ ᱩᱱᱨᱮ ᱟᱯᱮ ᱯᱮ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱢᱟ ᱥᱟᱱᱟᱢ ᱠᱚ ᱡᱚᱦᱟᱨ ᱜᱮ᱾ ᱴᱷᱤᱠ ᱜᱮᱭᱟ, ᱟᱭᱢᱟ ᱥᱟᱨᱦᱟᱣ᱾ ᱰᱷᱮᱨᱤᱧ ᱵᱩᱡᱷᱟᱹᱣ ᱠᱮᱫᱟ ᱤᱧ ᱦᱚᱸ ᱱᱚᱣᱟ ᱠᱷᱚᱱ, ᱡᱮ ᱱᱤᱱᱟᱹᱜ ᱦᱟᱹᱵᱤᱡ ᱠᱞᱤᱭᱟᱨ ᱥᱮ ᱱᱤᱱᱟᱹᱜ ᱫᱚ ᱵᱟᱹᱧ ᱵᱩᱡᱷᱟᱹᱣ ᱠᱟᱫ ᱛᱟᱦᱮᱱᱟ᱾ ᱤᱧᱟᱹᱜ ᱜᱩᱱᱟᱹᱱ ᱨᱮ ᱱᱚᱣᱟ ᱜᱮ ᱛᱟᱦᱮᱸ ᱠᱟᱱᱟ ᱡᱮ ᱡᱤᱥᱩ ᱢᱟᱹᱥᱤ ᱫᱚ ᱪᱮᱫᱟᱜ ᱢᱟᱹᱨᱤᱭᱟᱢ ᱴᱷᱮᱡ ᱫᱚᱭ ᱧᱟᱯᱟᱢ ᱮᱱᱟ, ᱥᱮ ᱢᱟᱜᱽᱫᱟᱞᱤᱱᱤ ᱢᱟᱹᱨᱤᱭᱟᱢ ᱴᱷᱮᱡ ᱫᱚᱭ ᱧᱟᱯᱟᱢ ᱮᱱᱟ᱾ ᱟᱫᱚ ᱟᱭᱢᱟ ᱥᱟᱨᱦᱟᱣ, ᱟᱢᱮᱢ ᱵᱩᱡᱷᱟᱹᱣ ᱦᱚᱪᱚ ᱠᱤᱫᱤᱧᱟ, ᱥᱮᱧ ᱵᱩᱡᱷᱟᱹᱣ ᱫᱟᱲᱮᱭᱟᱫᱟ ᱚᱱᱟ ᱤᱭᱟᱹᱛᱮ᱾ ᱛᱚ ᱴᱷᱤᱠ ᱜᱮᱭᱟ, ᱟᱯᱮ ᱛᱤᱱᱟᱹᱜ ᱯᱮ ᱧᱮᱞᱮᱫ ᱠᱟᱱ, ᱟᱯᱮ ᱠᱚᱦᱚᱸ ᱡᱚᱦᱟᱨ ᱜᱮ ᱤᱧ ᱥᱮᱫ ᱠᱷᱚᱱ ᱦᱚᱸ᱾ ᱟᱨ ᱱᱚᱣᱟ ᱜᱮ ᱤᱧ ᱦᱚᱸᱧ ᱢᱮᱱ ᱠᱮᱭᱟ, ᱫᱟᱭᱟ ᱠᱟᱛᱮ ᱱᱚᱣᱟ ᱪᱮᱱᱮᱞ ᱯᱮ ᱥᱟᱵᱥᱠᱨᱟᱭᱤᱵᱟ, ᱡᱩᱫᱤ ᱯᱮ ᱱᱟᱣᱟ ᱜᱮ ᱠᱷᱟᱡ, ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱤᱧ ᱞᱮᱠᱟ ᱡᱩᱫᱤ ᱠᱩᱭᱥᱮᱱ ᱠᱚ ᱢᱮᱱᱟᱜ ᱛᱟᱯᱮ ᱠᱷᱟᱡ, ᱟᱯᱮ ᱦᱚᱸ ᱵᱟᱭᱵᱮᱞ ᱨᱮᱱᱟᱜ ᱰᱟᱣᱩᱴ ᱠᱚ, ᱛᱚ ᱠᱚᱢᱮᱱᱴ ᱵᱚᱠᱥ ᱨᱮᱯᱮ ᱚᱞ ᱫᱟᱲᱮᱭᱟᱜᱼᱟ᱾ ᱟᱨ ᱚᱱᱟ ᱥᱮᱫ ᱛᱮ ᱱᱩᱭ ᱫᱟᱫᱟᱭ ᱛᱤᱱᱟᱹᱜ ᱮ ᱫᱟᱲᱮᱭᱟᱜᱼᱟ, ᱩᱱᱟᱹᱜ ᱮ ᱞᱟᱹᱭ ᱫᱟᱲᱮᱭᱟᱵᱚᱱᱟ᱾ ᱥᱚᱸᱜᱮ ᱛᱮᱧ ᱢᱮᱱ ᱠᱮᱭᱟ ᱡᱮ ᱚᱠᱟᱴᱟᱜ ᱵᱮᱞ ᱟᱭᱠᱚᱱ ᱢᱮᱱᱟᱜ, ᱚᱱᱟ ᱦᱚᱸᱯᱮ ᱯᱨᱮᱥ ᱛᱚᱨᱟᱭᱟ, ᱡᱟᱛᱮ ᱱᱟᱣᱟ ᱵᱷᱤᱰᱤᱭᱳ ᱛᱤᱱᱨᱮ ᱫᱟᱫᱟᱭ ᱟᱯᱞᱳᱰᱟ, ᱛᱚ ᱟᱯᱮ ᱡᱟᱹᱨᱩᱲ ᱯᱮ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱤᱧ ᱥᱮᱫ ᱠᱷᱚᱱ ᱢᱟ ᱥᱟᱱᱟᱢ ᱠᱚ ᱡᱚᱦᱟᱨ ᱜᱮ᱾ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱜᱷᱟᱱᱴᱤ ᱵᱟᱴᱚᱱ ᱦᱚᱸ ᱡᱚᱴᱮᱫ ᱛᱚᱨᱟᱭ ᱛᱟᱵᱚᱱ ᱯᱮ, ᱡᱟᱛᱮ ᱱᱟᱣᱟ ᱵᱷᱤᱰᱤᱭᱳ ᱟᱯᱞᱳᱰ ᱨᱮ ᱟᱯᱮ ᱯᱮ ᱧᱟᱢ ᱫᱟᱲᱮᱭᱟᱜ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱚᱸᱜᱮ ᱛᱮ ᱠᱚᱢᱮᱱᱴ ᱛᱟᱵᱚᱱ᱾